ᱱᱚᱣᱟ ᱵᱷᱤᱰᱤᱭᱳ ᱯᱮ ᱧᱮᱞ ᱟᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱟᱢᱵᱟᱨ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱛᱮᱦᱮᱧᱟᱜ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾ ᱤᱥᱚᱨ ᱵᱟᱵᱟ ᱫᱚ ᱟᱨ ᱢᱤᱫᱴᱮᱡ ᱟᱹᱛ ᱟᱨ ᱚᱠᱛᱮ ᱮᱢ ᱠᱟᱣᱟᱫ ᱵᱚᱱᱟ, ᱡᱮᱢᱚᱱ ᱩᱱᱤᱭᱟᱜ ᱠᱟᱛᱷᱟ ᱵᱚᱱ ᱟᱸᱡᱚᱢ ᱟᱨ ᱚᱱᱟ ᱟᱸᱡᱚᱢ ᱠᱟᱛᱮ ᱟᱵᱚᱣᱟᱜ ᱢᱚᱱ ᱚᱱᱛᱚᱨ ᱨᱮᱵᱚᱱ ᱫᱚᱦᱚᱭ, ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱮᱱᱛᱮ ᱤᱥᱚᱨ ᱫᱚ ᱥᱟᱱᱟᱭᱮᱫᱮ ᱠᱟᱱᱟ ᱟᱵᱚᱣᱟᱜ ᱡᱤᱭᱚᱱ ᱨᱮ ᱟᱭᱟᱜ ᱯᱚᱱᱛᱷᱟ ᱠᱚᱭ ᱫᱚᱦᱚᱭ ᱟᱨ ᱦᱟᱦᱟᱲᱟ ᱠᱟᱹᱢᱤ ᱟᱵᱚᱣᱟᱜ ᱡᱤᱭᱚᱱ ᱨᱮᱭ ᱥᱚᱫᱚᱨ᱾ ᱚᱱᱠᱟ ᱞᱮᱠᱟ ᱟᱵᱚ ᱛᱮᱦᱮᱧ ᱟᱥ ᱟᱨ ᱵᱷᱚᱨᱥᱟ ᱛᱟᱦᱮᱸ ᱡᱟᱹᱨᱩᱲ ᱠᱟᱱᱟ ᱟᱨ ᱟᱵᱚᱣᱟᱜ ᱫᱤᱱᱟᱹᱢ ᱫᱤᱱ ᱨᱮᱭᱟᱜ ᱱᱚᱣᱟ ᱠᱷᱟᱴᱚ ᱟᱨ ᱦᱩᱰᱤᱧ ᱥᱚᱢᱚᱭ ᱩᱱᱤᱭᱟᱜ ᱠᱟᱛᱷᱟ ᱟᱸᱡᱚᱢ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ ᱟᱨ ᱩᱱᱤ ᱥᱟᱨᱦᱟᱣᱮ ᱦᱩᱭᱩᱜᱼᱟ᱾ ᱟᱵᱚ ᱦᱚᱛᱮᱛᱮ ᱢᱚᱦᱤᱢᱟ ᱦᱩᱭᱩᱜ ᱛᱟᱭ, ᱟᱵᱚ ᱦᱚᱛᱮᱛᱮ ᱢᱟᱨᱟᱝ ᱜᱩᱦᱟ ᱦᱩᱭᱩᱜ, ᱟᱨ ᱚᱱᱟ ᱠᱚ ᱟᱸᱡᱚᱢ ᱠᱟᱛᱮ ᱢᱤᱢᱤᱫ ᱵᱚᱭᱦᱟ ᱢᱤᱥᱨᱟ ᱠᱚ ᱟᱹᱰᱤ ᱨᱟᱹᱥᱠᱟᱹ ᱠᱚ ᱟᱹᱭᱠᱟᱹᱣ ᱟᱨ ᱟᱠᱚᱣᱟᱜ ᱡᱤᱭᱚᱱ ᱨᱮ ᱩᱱᱠᱩ ᱥᱟᱱᱟ ᱠᱚ ᱡᱮᱢᱚᱱ ᱩᱱᱠᱩ ᱠᱚ ᱥᱟᱨᱦᱟᱣᱮ, ᱟᱨ ᱚᱱᱠᱟ ᱞᱮᱠᱟ ᱤᱥᱚᱨᱟᱜ ᱯᱚᱱᱛᱷᱟ ᱦᱚᱸ ᱠᱟᱱᱟ᱾ ᱟᱫᱚ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱦᱚᱛᱮᱛᱮᱧ ᱵᱟᱰᱟᱭ ᱦᱚᱪᱚ ᱵᱚᱱᱟ, ᱤᱥᱚᱨ ᱵᱟᱵᱟ ᱫᱚ ᱥᱟᱛᱟᱜ ᱫᱤᱱ, ᱢᱮᱛᱟᱜ ᱢᱮ ᱮᱭᱟᱭᱟᱜ ᱫᱤᱱ, ᱪᱮᱫᱟᱜ ᱮ ᱡᱤᱨᱟᱹᱣ ᱞᱮᱱᱟ ᱟᱨ ᱚᱱᱟ ᱡᱤᱨᱟᱹᱣ ᱫᱚ ᱪᱮᱫ ᱠᱟᱱᱟ, ᱚᱱᱟ ᱵᱟᱵᱚᱛ ᱨᱮ ᱛᱮᱦᱮᱧ ᱟᱹᱰᱤ ᱯᱩᱥᱴᱟᱹᱣ ᱛᱮ ᱞᱟᱹᱭ ᱨᱮᱭᱟᱜ ᱤᱧ ᱠᱩᱨᱩᱢᱩᱴᱩᱭᱟ ᱥᱮ ᱤᱧᱤᱧ ᱵᱩᱡᱷᱟᱹᱣ ᱦᱚᱪᱚ ᱵᱚᱱᱟ᱾ ᱟᱫᱚ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱡᱮᱢᱚᱱ ᱟᱹᱰᱤ ᱯᱩᱥᱴᱟᱹᱣ ᱛᱮᱢ ᱵᱟᱰᱟᱭ ᱫᱟᱲᱮᱭᱟᱜ ᱵᱚᱞᱮ ᱤᱥᱚᱨ ᱵᱟᱵᱟ ᱫᱚ ᱪᱮᱫᱟᱜ ᱮᱭᱟᱭᱟᱜ ᱫᱤᱱᱮ ᱡᱤᱨᱟᱹᱣ ᱞᱮᱱᱟ, ᱪᱮᱫ ᱤᱭᱟᱹᱛᱮᱭ ᱡᱤᱨᱟᱹᱣ ᱞᱮᱱᱟ, ᱪᱮᱫ ᱠᱟᱱᱟ ᱚᱱᱟ ᱫᱚ ᱛᱮᱦᱮᱧ, ᱟᱨ ᱚᱱᱟ ᱠᱷᱚᱱ ᱟᱵᱚᱣᱟᱜ ᱡᱤᱭᱚᱱ ᱨᱮ ᱪᱮᱫ ᱪᱮᱪᱮᱫᱟᱜ ᱵᱚᱱ ᱧᱟᱢ ᱮᱫᱟ, ᱚᱱᱟ ᱛᱮᱦᱮᱧᱟᱜ ᱱᱚᱣᱟ ᱵᱷᱤᱰᱤᱭᱳ ᱦᱚᱛᱮᱛᱮ ᱟᱹᱰᱤ ᱢᱚᱡᱽ ᱮᱢ ᱵᱟᱰᱟᱭ ᱫᱟᱲᱮᱭᱟᱜᱼᱟ᱾ ᱟᱫᱚ ᱱᱚᱣᱟ ᱟᱞᱯᱷᱟ ᱳᱢᱮᱜᱟ ᱥᱚᱢᱵᱟᱫ, ᱱᱚᱣᱟ ᱠᱚᱭᱡᱚᱝ ᱴᱤᱢ, ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ ᱟᱨ ᱤᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱵᱟᱭᱵᱮᱞ ᱨᱮᱭᱟᱜ ᱠᱟᱛᱷᱟ ᱠᱚ ᱢᱚᱡᱽ ᱛᱮ ᱵᱩᱡᱷᱟᱹᱣ ᱥᱟᱱᱟᱭᱮᱫ ᱢᱮ ᱠᱟᱱᱟ, ᱠᱚᱭᱡᱚᱝ ᱡᱤᱭᱚᱱ ᱨᱮ ᱞᱟᱦᱟᱜ ᱥᱟᱱᱟᱭᱮᱫ ᱢᱮ ᱠᱟᱱᱟ, ᱜᱷᱟᱨᱚᱸᱡᱽ ᱨᱮ ᱨᱟᱹᱥᱠᱟᱹ ᱧᱟᱢ ᱥᱟᱱᱟᱭᱮᱫ ᱢᱮ ᱠᱟᱱᱟ, ᱡᱩᱨᱤᱯᱟᱹᱨᱤ ᱨᱮ ᱦᱮᱞᱢᱮᱞ ᱫᱩᱞᱟᱹᱲ ᱥᱟᱱᱟᱭᱮᱫ ᱢᱮ ᱠᱟᱱᱟ, ᱜᱤᱫᱽᱨᱟᱹ ᱠᱚ ᱟᱢᱨᱮᱱ ᱢᱚᱡᱽ ᱠᱚ ᱛᱟᱦᱮᱱ ᱟᱨ ᱜᱷᱟᱨᱚᱸᱡᱽ ᱨᱮ ᱥᱩᱞᱩᱠ ᱥᱟᱱᱛᱤ ᱦᱩᱭᱩᱜ, ᱚᱱᱠᱟᱱᱟᱜ ᱟᱢᱟᱜ ᱡᱤᱭᱚᱱ ᱨᱮ ᱟᱥ ᱟᱨ ᱵᱷᱚᱨᱥᱟ ᱡᱩᱫᱤ ᱢᱮᱱᱟᱜ ᱠᱷᱟᱡ, ᱛᱚᱵᱮ ᱤᱥᱚᱨᱟᱜ ᱱᱚᱣᱟ ᱠᱟᱛᱷᱟ ᱠᱚ ᱟᱸᱡᱚᱢ ᱠᱟᱛᱮ ᱥᱮ ᱚᱱᱟ ᱠᱚ ᱠᱟᱛᱷᱟ ᱟᱯᱱᱟᱨ ᱠᱟᱛᱮ ᱟᱢᱟᱜ ᱡᱤᱭᱚᱱ ᱨᱮ ᱢᱤᱫᱴᱮᱡ ᱟᱥ ᱫᱚᱦᱚ ᱡᱚᱝ ᱢᱮ, ᱤᱥᱚᱨ ᱫᱚ ᱤᱧᱮ ᱜᱚᱲᱚᱣᱟᱹᱧᱟ ᱟᱨᱮ ᱵᱷᱚᱨᱤᱧᱟ᱾ ᱟᱫᱚ ᱱᱚᱣᱟ ᱪᱮᱱᱮᱞ ᱢᱟ ᱥᱟᱵᱥᱠᱨᱟᱭᱤᱵ ᱠᱟᱜ ᱢᱮ ᱟᱨ ᱤᱥᱚᱨᱟᱜ ᱟᱭᱢᱟ ᱠᱟᱛᱷᱟ ᱠᱚ ᱟᱨᱦᱚᱸ ᱵᱟᱰᱟᱭ ᱡᱚᱝ ᱢᱮ, ᱟᱨ ᱚᱱᱟ ᱵᱟᱵᱚᱫ ᱨᱮ ᱟᱯᱮ ᱜᱟᱯᱟᱞ ᱢᱟᱨᱟᱜ ᱯᱮ, ᱚᱱᱟ ᱵᱟᱵᱚᱫ ᱨᱮ ᱦᱩᱫᱤᱥ ᱜᱟᱱᱰᱚᱱ ᱢᱮ, ᱟᱨ ᱡᱤᱭᱚᱱ ᱨᱮ ᱥᱟᱹᱨᱤᱜᱮ ᱤᱥᱚᱨ ᱵᱟᱵᱟ ᱟᱢ ᱜᱚᱲᱚ ᱨᱮ ᱵᱷᱚᱨ ᱢᱟ ᱟᱨ ᱟᱭᱟᱜ ᱫᱩᱞᱟᱹᱲ ᱮ ᱥᱚᱫᱚᱨᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨ ᱵᱟᱵᱟᱣᱟᱜ ᱫᱩᱞᱟᱹᱲ ᱟᱨ ᱤᱥᱥᱚᱨ ᱵᱟᱵᱟᱣᱟᱜ ᱯᱚᱱᱛᱷᱟ ᱫᱚ ᱟᱹᱰᱤ ᱰᱷᱮᱨ ᱜᱮᱭᱟ᱾ ᱱᱚᱜᱼᱚᱭ ᱱᱤᱭᱟᱹ ᱟᱹᱛ ᱟᱨ ᱚᱠᱛᱮ ᱟᱹᱰᱤ ᱢᱚᱡᱽ ᱟᱨᱮᱢ ᱞᱟᱲᱪᱟᱲ ᱮᱫᱟ, ᱤᱥᱥᱚᱨᱟᱜ ᱠᱟᱛᱷᱟ ᱥᱮ ᱟᱢᱟᱜ ᱢᱚᱱᱮ ᱞᱟᱜᱟᱣ ᱠᱟᱱᱟ᱾ ᱟᱫᱚ ᱥᱟᱹᱨᱤᱜᱮ ᱢᱩᱪᱟᱹᱫ ᱦᱟᱹᱵᱤᱡ ᱧᱮᱞ ᱠᱟᱢ, ᱱᱚᱣᱟ ᱠᱟᱛᱷᱟ ᱛᱮ ᱟᱹᱰᱤ ᱢᱚᱡᱽ ᱮᱢ ᱵᱟᱰᱟᱭᱟ᱾ ᱛᱤᱦᱤᱧ ᱱᱚᱣᱟ ᱢᱟᱹᱥᱤ ᱡᱤᱭᱚᱱ ᱨᱮ ᱟᱹᱰᱤ ᱰᱷᱮᱨ ᱵᱚᱱ ᱦᱩᱫᱤᱥ ᱫᱟ, ᱥᱮ ᱟᱭᱢᱟ ᱵᱚᱭᱦᱟ ᱢᱤᱥᱨᱟ ᱠᱚᱠᱚ ᱦᱩᱫᱤᱥ ᱫᱟ, ᱛᱤᱱᱟᱹᱜ ᱢᱟᱹᱥᱤᱦᱤ ᱦᱚᱲ ᱠᱚᱠᱚ ᱦᱩᱫᱤᱥ ᱫᱟ, ᱥᱮᱠᱚ ᱵᱟᱰᱟᱭ ᱠᱟᱜᱼᱟ, ᱥᱮᱠᱚ ᱯᱟᱹᱛᱭᱟᱹᱣ ᱠᱟᱱᱟ, ᱤᱥᱥᱚᱨ ᱵᱟᱵᱟᱭ ᱡᱤᱨᱟᱹᱣ ᱮᱱᱛᱮ ᱤᱧ ᱦᱚᱧ ᱡᱤᱨᱟᱹᱜᱼᱟ ᱛᱤᱦᱤᱧ ᱫᱚ, ᱛᱤᱦᱤᱧ ᱫᱚ ᱡᱤᱨᱟᱹᱜ ᱢᱟᱦᱟ ᱫᱤᱱ ᱠᱟᱱᱟ, ᱛᱤᱦᱤᱧ ᱫᱚ ᱡᱤᱨᱟᱹᱜ ᱢᱟᱦᱟ ᱫᱤᱱ ᱠᱟᱱᱟ᱾ ᱚᱱᱠᱟ ᱢᱤᱢᱤᱫ ᱵᱚᱭᱦᱟ ᱢᱤᱥᱨᱟ ᱠᱚᱣᱟᱜ ᱥᱮ ᱵᱤᱥᱣᱟᱹᱥᱤ ᱵᱚᱭᱦᱟ ᱢᱤᱥᱨᱟ ᱠᱚᱣᱟᱜ ᱦᱩᱫᱤᱥ ᱠᱚᱨᱮ, ᱵᱤᱥᱣᱟᱹᱥ ᱨᱮ ᱯᱟᱹᱛᱭᱟᱹᱣ ᱴᱷᱤᱠ ᱠᱟᱱᱟ ᱠᱚ, ᱥᱮ ᱢᱚᱱ ᱨᱮ ᱵᱤᱴᱷᱟᱹᱣ ᱴᱷᱤᱠ ᱠᱟᱱᱟ, ᱢᱚᱱ ᱨᱮ ᱵᱟᱹᱭᱥᱟᱹᱣ ᱴᱷᱤᱠ ᱠᱟᱱᱟ, ᱚᱱᱟ ᱫᱚ ᱟᱹᱰᱤ ᱡᱟᱢᱟᱲ ᱠᱟᱛᱮ᱾ ᱢᱮᱱᱠᱷᱟᱱ ᱛᱤᱦᱤᱧ ᱱᱚᱣᱟ ᱵᱟᱰᱟᱭ ᱦᱩᱭᱩᱜᱼᱟ, ᱤᱥᱥᱚᱨ ᱵᱟᱵᱟ ᱪᱮᱫᱟᱜ ᱮᱭᱟᱭᱟᱜ ᱫᱤᱱᱮ ᱡᱤᱨᱟᱹᱣ ᱞᱮᱱᱟ? ᱫᱮᱞᱟ ᱵᱟᱭᱵᱮᱞ ᱠᱷᱚᱱ ᱟᱹᱰᱤ ᱯᱩᱥᱴᱟᱹᱣ ᱛᱮᱵᱚᱱ ᱵᱟᱰᱟᱭ ᱡᱚᱝᱟ ᱟᱨ ᱚᱱᱟ ᱠᱷᱚᱱ ᱪᱮᱫ ᱪᱮᱫ ᱨᱮᱭᱟᱜ ᱵᱚᱱ ᱠᱩᱨᱩᱢᱩᱴᱩᱭᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱡᱮᱱᱮᱥᱤᱥ ᱨᱮᱭᱟᱜ ᱯᱩᱛᱷᱤ ᱫᱚᱥᱟᱨ ᱦᱟᱹᱴᱤᱧ ᱟᱨ ᱯᱟᱲᱦᱟᱣ ᱛᱮᱫ ᱫᱚ ᱫᱚᱥᱟᱨ ᱠᱟᱹᱞᱤ᱾ ᱚᱸᱰᱮ ᱚᱞ ᱠᱟᱱᱟ, ᱟᱨ ᱤᱥᱥᱚᱨ ᱮᱭᱟᱭᱟᱜ ᱫᱤᱱ ᱛᱮ ᱟᱭᱟᱜ ᱠᱟᱹᱢᱤᱭᱮ ᱥᱟᱹᱛ ᱠᱮᱫᱟ, ᱚᱱᱮ ᱚᱠᱟᱴᱟᱜ ᱮ ᱠᱟᱹᱢᱤ ᱞᱮᱫ᱾ ᱟᱨ ᱮᱭᱟᱭᱟᱜ ᱫᱤᱱ ᱨᱮ ᱫᱚᱭ ᱡᱤᱨᱟᱹᱣ ᱮᱱᱟ ᱟᱭᱟᱜ ᱡᱚᱛᱚ ᱠᱟᱹᱢᱤ ᱠᱚ ᱠᱷᱚᱱ, ᱚᱱᱮ ᱚᱠᱟᱴᱟᱜ ᱮ ᱠᱟᱹᱢᱤᱭᱮᱫ ᱞᱮᱫ᱾ ᱟᱨ ᱤᱥᱥᱚᱨ ᱫᱚ ᱮᱭᱟᱭᱟᱜ ᱫᱤᱱ ᱨᱮ ᱡᱤᱨᱟᱹᱣ ᱮᱱᱟ, ᱥᱟᱹᱛ ᱠᱟᱛᱮ ᱟᱡ ᱫᱚᱭ ᱡᱤᱨᱟᱹᱣ ᱮᱱᱟ᱾ ᱟᱫᱚ ᱛᱤᱦᱤᱧ ᱟᱹᱰᱤ ᱩᱛᱟᱹᱨ ᱵᱚᱭᱦᱟ ᱢᱤᱥᱨᱟ ᱠᱚᱠᱚ ᱦᱩᱫᱤᱥ ᱫᱟ, ᱚ, ᱤᱥᱥᱚᱨ ᱵᱟᱵᱟᱭ ᱡᱤᱨᱟᱹᱣ ᱮᱱᱟ, ᱢᱮᱱᱠᱷᱟᱱ ᱪᱮᱫ, ᱟᱫᱚ ᱤᱧ ᱦᱚᱧ ᱡᱤᱨᱟᱹᱜᱼᱟ, ᱛᱤᱦᱤᱧ ᱫᱚ ᱡᱤᱨᱟᱹᱜ ᱢᱟᱦᱟ ᱠᱟᱱᱟ, ᱤᱧ ᱫᱚᱧ ᱡᱤᱨᱟᱹᱜᱼᱟ, ᱛᱤᱦᱤᱧ ᱫᱚᱧ ᱟᱨᱟᱢᱟ, ᱚᱱᱠᱟ ᱦᱩᱫᱤᱥ ᱫᱟᱠᱚ ᱥᱮ ᱚᱱᱮ ᱚᱱᱠᱟ ᱠᱚ ᱦᱩᱫᱤᱥ ᱫᱟᱠᱚ᱾ ᱥᱮ ᱟᱫᱚ ᱩᱱᱤ ᱦᱚᱸ ᱟᱭᱟᱜ ᱱᱚᱣᱟ ᱫᱷᱟᱹᱨᱛᱤ ᱨᱮᱭᱟᱜ ᱠᱟᱹᱢᱤ ᱠᱚ ᱠᱷᱚᱱ ᱡᱤᱨᱟᱹᱜ ᱥᱟᱱᱟᱭᱮᱭᱟ᱾ ᱢᱮᱱᱠᱷᱟᱱ ᱪᱮᱫᱟᱜ ᱤᱥᱥᱚᱨ ᱵᱟᱵᱟᱭ ᱡᱤᱨᱟᱹᱣ ᱞᱮᱱᱟ? ᱚᱱᱟ ᱠᱟᱹᱞᱤ ᱨᱮ ᱡᱩᱫᱤ ᱟᱹᱰᱤ ᱠᱷᱟᱹᱱᱫᱽᱨᱤᱧ ᱠᱟᱛᱷᱟ ᱚᱞ ᱠᱟᱱᱟ, ᱪᱮᱫ ᱮ ᱢᱮᱱᱫᱟ? ᱟᱨ ᱤᱥᱥᱚᱨ ᱮᱭᱟᱭᱟᱜ ᱫᱤᱱ ᱛᱮ ᱟᱭᱟᱜ ᱠᱟᱹᱢᱤᱭᱮ ᱥᱟᱹᱛ ᱠᱮᱫᱟ᱾ ᱚᱸᱰᱮᱭ ᱢᱮᱱᱫᱟ, ᱤᱥᱥᱚᱨ ᱵᱟᱵᱟ ᱫᱚ ᱮᱭᱟᱭᱟᱜ ᱫᱤᱱ ᱛᱮ ᱡᱚᱛᱚ ᱠᱟᱹᱢᱤ ᱟᱡ ᱮ ᱥᱟᱹᱛ ᱠᱮᱫ ᱛᱟᱭᱟ ᱟᱨ ᱚᱱᱟ ᱠᱟᱹᱢᱤ ᱠᱚ ᱠᱷᱚᱱ ᱮ ᱡᱤᱨᱟᱹᱣ ᱮᱱᱟ᱾ ᱚᱱᱟ ᱠᱟᱹᱢᱤ ᱠᱚ ᱠᱷᱚᱱ ᱮ ᱡᱤᱨᱟᱹᱣ ᱮᱱᱟ᱾ ᱢᱮᱛᱟᱜ ᱢᱮ, ᱩᱱᱤ ᱤᱥᱥᱚᱨ ᱵᱟᱵᱟ ᱫᱚ ᱟᱭᱟᱜ ᱡᱚᱛᱚ ᱠᱟᱹᱢᱤᱭᱮ ᱥᱟᱹᱛ ᱠᱮᱫᱟ᱾ ᱱᱚᱰᱮ ᱱᱚᱣᱟ ᱠᱟᱛᱷᱟ ᱟᱹᱰᱤ ᱯᱩᱥᱴᱟᱹᱣ ᱛᱮ ᱵᱟᱰᱟᱭ ᱦᱩᱭᱩᱜ ᱛᱟᱢᱟ, ᱥᱟᱹᱛ ᱠᱮᱫᱟᱭ, ᱟᱫᱷᱩᱨᱟ ᱫᱚ ᱵᱟᱭ ᱫᱚᱦᱚ ᱞᱮᱫᱟ, ᱤᱱᱠᱚᱢᱯᱞᱤᱴ ᱫᱚ ᱵᱟᱭ ᱫᱚᱦᱚ ᱞᱮᱫᱟ, ᱛᱷᱚᱲᱟ ᱜᱟᱱ ᱫᱚ ᱵᱟᱭ ᱠᱟᱹᱢᱤ ᱞᱮᱫᱟ, ᱛᱷᱚᱲᱟ ᱛᱷᱚᱲᱟ ᱟᱫᱷᱟ ᱠᱟᱹᱢᱤ ᱠᱟᱛᱮ ᱫᱚ ᱵᱟᱭ ᱡᱤᱨᱟᱹᱣ ᱠᱟᱱᱟ, ᱯᱩᱨᱟᱹ ᱯᱩᱨᱤ ᱩᱱᱤ ᱫᱚ ᱠᱟᱹᱢᱤ ᱥᱟᱹᱛ ᱠᱟᱛᱮ ᱮ ᱡᱤᱨᱟᱹᱣ ᱮᱱᱟ᱾ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱡᱤᱥᱟᱭᱟ ᱱᱵᱤ ᱯᱩᱛᱷᱤ 40 ᱦᱟᱹᱴᱤᱧ ᱟᱨ ᱯᱟᱲᱦᱟᱣ ᱛᱮᱫ ᱫᱚ 28 ᱠᱟᱹᱞᱤ᱾ ᱢᱮᱱᱫᱟᱭ, ᱵᱟᱢ ᱵᱟᱰᱟᱭ ᱠᱟᱫᱟ, ᱵᱟᱢ ᱟᱸᱡᱚᱢ ᱠᱟᱫᱟ, ᱯᱨᱚᱵᱷᱩ ᱫᱚ ᱡᱟᱭᱡᱩᱜᱤᱡ ᱤᱥᱥᱚᱨ ᱠᱟᱱᱟᱭ, ᱯᱨᱤᱛᱷᱤᱵᱤ ᱨᱮᱭᱟᱜ ᱢᱩᱪᱟᱹᱫ ᱠᱚᱨᱮᱱ ᱥᱤᱨᱡᱟᱹᱣᱤᱡ ᱜᱮ ᱵᱟᱝ ᱫᱚᱭᱮ ᱞᱟᱸᱜᱟᱜ ᱠᱟᱱ, ᱵᱟᱝ ᱫᱚᱭᱮ ᱛᱷᱟᱠᱟᱜ ᱠᱟᱱ, ᱩᱱᱤᱭᱟᱜ ᱵᱩᱡᱽ ᱫᱚ ᱵᱤᱱ ᱰᱩᱸᱰᱟᱹᱜ ᱠᱟᱱᱟ᱾ ᱵᱟᱢ ᱵᱟᱰᱟᱭ ᱠᱟᱫᱟ, ᱯᱨᱚᱵᱷᱩ ᱫᱚ, ᱢᱮᱛᱟᱜ ᱢᱮ, ᱤᱥᱥᱚᱨ ᱫᱚ ᱡᱟᱭᱡᱩᱜᱽ ᱨᱮᱱ ᱤᱥᱥᱚᱨ ᱵᱟᱵᱟ ᱠᱟᱱᱟᱭ᱾ ᱢᱤᱫ ᱫᱤᱱ ᱨᱮᱱ ᱵᱟᱝ, ᱵᱟᱨ ᱫᱤᱱ ᱨᱮᱱ ᱵᱟᱝ, ᱯᱩᱱ ᱫᱤᱱ ᱨᱮᱱ ᱥᱮ ᱢᱤᱫ ᱦᱟᱯᱛᱟ ᱨᱮᱱ ᱤᱥᱥᱚᱨ ᱫᱚᱭ ᱵᱟᱝ ᱠᱟᱱᱟ, ᱡᱟᱭᱡᱩᱜᱽ ᱨᱮᱱ ᱠᱟᱱᱟᱭ᱾ ᱟᱫᱚ ᱩᱱᱤ ᱫᱚ ᱯᱨᱤᱛᱷᱤᱵᱤ ᱨᱮᱭᱟᱜ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱯᱨᱤᱛᱷᱤᱵᱤᱭ ᱥᱤᱨᱡᱟᱹᱣ ᱟᱠᱟᱫ, ᱢᱮᱛᱟᱜ ᱢᱮ, ᱱᱚᱣᱟ ᱫᱷᱟᱹᱨᱛᱤᱭ ᱥᱤᱨᱡᱟᱹᱣ ᱟᱠᱟᱫ᱾ ᱟᱨ ᱩᱱᱤ ᱫᱚ ᱵᱟᱭ ᱞᱟᱸᱜᱟᱜ ᱠᱟᱱᱟ᱾ ᱩᱱᱤᱭᱟᱜ ᱵᱩᱫᱽᱫᱷᱤ ᱫᱚ ᱟᱹᱰᱤ ᱠᱷᱟᱹᱱᱫᱽᱨᱤᱧ ᱜᱮᱛᱟᱭᱟ᱾ ᱛᱤᱦᱤᱧ ᱢᱟᱱᱣᱟ ᱠᱚ ᱢᱮᱱᱟᱜ ᱠᱚᱣᱟ, ᱟᱹᱰᱤ ᱟᱭᱢᱟ ᱩᱛᱟᱹᱨ ᱚᱞᱚᱜ ᱯᱟᱲᱦᱟᱜ ᱠᱚ, ᱟᱹᱰᱤ ᱟᱭᱢᱟ ᱵᱟᱰᱟᱭ ᱠᱚ ᱢᱮᱱᱟᱜ ᱠᱚᱣᱟ, ᱟᱭᱢᱟ ᱵᱩᱡᱷᱟᱹᱣ ᱠᱚ ᱢᱮᱱᱟᱜ ᱠᱚᱣᱟ, ᱢᱮᱱᱠᱷᱟᱱ ᱤᱥᱥᱚᱨᱟᱜ ᱵᱩᱡᱽ ᱛᱮᱫ ᱫᱚ, ᱤᱥᱥᱚᱨᱟᱜ ᱵᱟᱰᱟᱭ ᱛᱮᱫ ᱫᱚ ᱟᱹᱰᱤ ᱠᱷᱟᱹᱱᱫᱽᱨᱤᱧ ᱜᱮᱭᱟ᱾ ᱚᱱᱟ ᱠᱷᱟᱹᱱᱫᱽᱨᱤᱧ ᱛᱮᱫ ᱫᱚ ᱵᱟᱵᱚᱱ ᱡᱚᱠᱷᱟ ᱫᱟᱲᱮᱭᱟᱜᱼᱟ᱾ ᱟᱫᱚ ᱟᱵᱚᱨᱮᱱ ᱤᱥᱥᱚᱨ ᱵᱟᱵᱟ ᱩᱱᱟᱹᱜ ᱥᱚᱨᱚᱥ ᱤᱥᱥᱚᱨ ᱠᱟᱱᱟᱭ᱾ ᱩᱱᱤᱭᱟᱜ ᱵᱩᱫᱽᱫᱷᱤ ᱟᱨ ᱟᱹᱠᱤᱞ ᱛᱮᱫ ᱫᱚ ᱠᱷᱟᱹᱱᱫᱽᱨᱤᱧ ᱜᱮᱛᱟᱭᱟ, ᱵᱟᱢ ᱞᱮᱠᱷᱟ ᱥᱮ ᱡᱚᱠᱷᱟ ᱛᱮ ᱚᱱᱟ ᱵᱟᱢ ᱟᱱᱫᱟᱡᱽ ᱫᱟᱲᱮᱭᱟᱜᱼᱟ, ᱚᱱᱟ ᱵᱟᱢ ᱯᱩᱨᱟᱹᱣ ᱫᱟᱲᱮᱭᱟᱜᱼᱟ, ᱚᱱᱟ ᱵᱟᱢ ᱟᱱᱫᱟᱡᱽ ᱫᱟᱲᱮᱭᱟᱜᱼᱟ᱾ ᱢᱮᱱᱠᱷᱟᱱ ᱱᱚᱰᱮ ᱟᱵᱚ ᱵᱚᱱ ᱵᱟᱰᱟᱭ ᱫᱟᱲᱮᱭᱟᱜ ᱠᱟᱱᱟ, ᱵᱚᱞᱮ ᱡᱤᱨᱟᱹᱜ ᱢᱟᱦᱟ ᱫᱤᱱ, ᱢᱮᱛᱟᱜ ᱢᱮ ᱟᱴᱷᱣᱟᱨ ᱫᱤᱱ ᱠᱟᱱ ᱠᱷᱟᱡ ᱥᱮ ᱮᱱᱦᱤᱞᱳᱜ ᱜᱤᱨᱡᱟᱹᱜ ᱫᱤᱱ ᱠᱟᱱ ᱠᱷᱟᱡ, ᱜᱤᱨᱡᱟᱹᱜ ᱫᱚ ᱪᱟᱞᱟᱜ ᱦᱩᱭᱩᱜ ᱜᱮᱭᱟ ᱟᱨ ᱤᱥᱥᱚᱨ ᱥᱟᱨᱦᱟᱣ ᱦᱩᱭᱩᱜᱼᱟ᱾ ᱪᱮᱫᱟᱜ ᱛᱮ ᱮᱱᱦᱤᱞᱳᱜ ᱫᱚ ᱤᱥᱥᱚᱨ ᱥᱟᱨᱦᱟᱣ ᱫᱤᱱ ᱠᱟᱱᱟ, ᱤᱥᱥᱚᱨᱟᱜ ᱠᱟᱛᱷᱟ ᱟᱸᱡᱚᱢ ᱫᱤᱱ ᱠᱟᱱᱟ, ᱠᱚᱭ ᱡᱚᱝ ᱨᱮᱭᱟᱜ ᱫᱤᱱ ᱠᱟᱱᱟ᱾ ᱟᱨ ᱤᱥᱥᱚᱨ ᱨᱮᱱ ᱢᱟᱱᱚᱛᱟᱱ ᱜᱩᱛᱤ ᱠᱚ ᱥᱮ ᱤᱥᱥᱚᱨ ᱨᱮᱱ ᱜᱩᱛᱤ ᱠᱟᱹᱢᱲᱤ ᱠᱚ ᱤᱥᱥᱚᱨᱟᱜ ᱠᱟᱛᱷᱟ ᱠᱚ ᱞᱟᱹᱭᱟ᱾ ᱠᱟᱹᱞᱤᱥᱤᱭᱟᱹ ᱨᱮ ᱚᱠᱟ ᱦᱟᱯᱲᱟᱢ ᱠᱚ ᱦᱚᱛᱮᱛᱮ, ᱯᱟᱥᱴᱚᱨ ᱠᱚ ᱦᱚᱛᱮᱛᱮ ᱥᱮ ᱤᱥᱥᱚᱨ ᱨᱮᱱ ᱜᱩᱛᱤ ᱠᱟᱹᱢᱲᱤ ᱠᱚ ᱦᱚᱛᱮᱛᱮ ᱚᱠᱟ ᱠᱟᱛᱷᱟ, ᱥᱚᱱᱚᱛ ᱠᱟᱛᱷᱟ ᱠᱚ ᱞᱟᱹᱭᱟᱹᱜᱚᱜᱼᱟ, ᱚᱱᱟ ᱫᱚ ᱟᱸᱡᱚᱢ ᱟᱵᱚ ᱡᱟᱹᱨᱩᱲ ᱠᱟᱱ ᱜᱮᱭᱟ᱾ ᱢᱮᱱᱠᱷᱟᱱ ᱛᱤᱦᱤᱧ ᱟᱹᱰᱤ ᱰᱷᱮᱨ ᱢᱮᱱᱟᱜ ᱠᱚᱣᱟ ᱚᱠᱚᱭ ᱫᱚ ᱵᱚᱞᱮ ᱡᱤᱨᱟᱹᱣ ᱠᱟᱱᱟᱭ ᱚᱲᱟᱜ ᱨᱮ᱾ ᱚᱱᱟ ᱤᱥᱥᱚᱨᱟᱜ ᱠᱟᱹᱢᱤ ᱠᱚ ᱧᱮᱞ ᱠᱟᱛᱮ ᱮ ᱡᱤᱨᱟᱹᱣ ᱠᱟᱱᱟ, ᱟᱡ ᱦᱚᱸ ᱟᱫᱚ ᱡᱚᱛᱚ ᱠᱟᱹᱢᱤ ᱠᱷᱚᱡ ᱮ ᱡᱤᱨᱟᱹᱣ ᱠᱟᱱᱟ, ᱢᱮᱱᱠᱷᱟᱱ ᱜᱤᱨᱡᱟᱹᱜ ᱫᱚ ᱵᱟᱭ ᱪᱟᱞᱟᱜᱼᱟ, ᱢᱮᱱᱠᱷᱟᱱ ᱠᱚᱭ ᱡᱚᱝ ᱞᱟᱹᱜᱤᱫ ᱫᱚ ᱵᱟᱭ ᱪᱟᱞᱟᱜᱼᱟ, ᱢᱮᱱᱠᱷᱟᱱ ᱜᱷᱟᱨᱚᱸᱡᱽ ᱨᱮᱱ ᱡᱚᱛᱚ ᱦᱚᱲ ᱫᱚ ᱠᱚᱭ ᱡᱚᱝ ᱥᱮ ᱚᱱᱟ ᱜᱤᱨᱡᱟᱹ ᱴᱷᱟᱹᱭ ᱛᱮᱫᱚ ᱵᱟᱭ ᱤᱫᱤ ᱠᱚᱣᱟ᱾ ᱤᱥᱥᱚᱨᱟᱜ ᱚᱠᱟ ᱥᱚᱱᱚᱛ ᱢᱚᱱᱫᱤᱨ ᱠᱟᱱᱟ, ᱤᱥᱥᱚᱨᱟᱜ ᱚᱠᱟ ᱠᱟᱹᱞᱤᱥᱤᱭᱟᱹ ᱠᱟᱱᱟ ᱟᱵᱚ ᱞᱟᱹᱜᱤᱫ, ᱚᱠᱟ ᱥᱚᱱᱚᱛ ᱴᱷᱟᱹᱭ ᱠᱟᱱᱟ, ᱚᱱᱟ ᱛᱮᱫᱚ ᱟᱡ ᱫᱚ ᱵᱟᱭ ᱪᱟᱞᱟᱜᱼᱟ᱾ ᱢᱮ ᱠᱷᱟᱹᱞᱤ ᱟᱡ ᱫᱚ ᱢᱤᱫᱴᱮᱱ ᱫᱷᱟᱹᱨᱛᱤ ᱨᱮᱭᱟᱜ ᱢᱤᱫᱴᱮᱱ ᱯᱷᱮᱥᱚᱱ ᱞᱟᱹᱜᱤᱫ ᱥᱮ ᱫᱷᱟᱹᱨᱛᱤ ᱨᱮᱭᱟᱜ ᱚᱠᱟ ᱨᱚᱲ ᱡᱚᱝ ᱞᱟᱹᱜᱤᱫ ᱠᱷᱟᱹᱞᱤ ᱢᱮᱱᱟ, "ᱤᱧ ᱫᱚᱧ ᱡᱤᱨᱟᱹᱜᱼᱟ, ᱤᱥᱥᱚᱨ ᱵᱟᱵᱟᱭ ᱡᱤᱨᱟᱹᱣ ᱞᱮᱱᱟ, ᱚᱱᱟᱛᱮᱧ ᱡᱤᱨᱟᱹᱜᱼᱟ᱾" ᱢᱮᱱᱠᱷᱟᱱ ᱠᱟᱛᱷᱟ ᱫᱚ ᱚᱱᱟ ᱫᱚ ᱵᱟᱝ ᱠᱟᱱᱟ, ᱟᱥᱚᱞᱟᱜ ᱫᱚ ᱚᱱᱟ ᱫᱚ ᱵᱟᱝ ᱠᱟᱱᱟ᱾ ᱡᱤᱨᱟᱹᱜ ᱢᱟᱦᱟ ᱫᱤᱱ ᱠᱟᱱ ᱠᱷᱟᱡ ᱥᱮ ᱜᱤᱨᱡᱟᱹᱜ ᱫᱤᱱ ᱠᱟᱱ ᱠᱷᱟᱡ, ᱮᱱᱦᱤᱞᱳᱜ ᱫᱚ ᱚᱱᱟ ᱡᱤᱨᱟᱹᱜ ᱢᱟᱦᱟ ᱫᱤᱱ ᱨᱮ ᱜᱤᱨᱡᱟᱹᱜ ᱫᱚ ᱪᱟᱞᱟᱜ ᱜᱮ ᱦᱩᱭᱩᱜᱼᱟ, ᱚᱸᱰᱮ ᱠᱚᱭ ᱡᱚᱝ ᱦᱩᱭᱩᱜᱼᱟ, ᱤᱥᱥᱚᱨᱟᱜ ᱠᱟᱛᱷᱟ ᱠᱚ ᱟᱸᱡᱚᱢ ᱦᱩᱭᱩᱜᱼᱟ, ᱚᱱᱟ ᱢᱚᱱ ᱚᱱᱛᱚᱨ ᱨᱮ ᱫᱚᱦᱚᱭ ᱦᱩᱭᱩᱜᱼᱟ, ᱚᱱᱟ ᱛᱤᱨᱤ ᱡᱩᱜᱤ ᱱᱚᱣᱟ ᱫᱷᱟᱹᱨᱛᱤ ᱛᱟᱲᱟᱢ ᱴᱩᱰᱟᱹᱝ ᱵᱷᱳᱨ ᱫᱤᱥᱟᱹᱭ ᱦᱩᱭᱩᱜᱼᱟ᱾ ᱟᱫᱚ ᱛᱤᱦᱤᱧ ᱟᱹᱰᱤ ᱰᱷᱮᱨ ᱫᱚᱠᱚ ᱪᱤᱠᱟᱭᱫᱟ, ᱵᱟᱠᱚ ᱪᱟᱞᱟᱜ ᱠᱟᱱᱟ, ᱠᱷᱟᱹᱞᱤ ᱡᱤᱨᱟᱹᱣ ᱠᱟᱱᱟ ᱚᱲᱟᱜ ᱨᱮ, ᱟᱹᱣᱲᱤ ᱜᱮ ᱜᱤᱛᱤᱡ ᱠᱚᱜᱼᱟ᱾ ᱟᱨ ᱡᱟᱦᱟᱸ ᱦᱟᱺᱰᱤ ᱧᱩ ᱨᱮ ᱯᱟᱲᱟᱣ ᱟᱠᱟᱱ ᱠᱷᱟᱡ ᱦᱟᱺᱰᱤ ᱧᱩ ᱨᱮᱜᱮ ᱢᱮᱱᱟᱭᱟ, ᱟᱨ ᱵᱟᱹᱲᱤᱡ ᱥᱟᱝᱜᱟᱛᱤ ᱨᱮ ᱢᱮᱱᱟᱭ ᱠᱷᱟᱡ ᱜᱚᱴᱟ ᱫᱤᱱ ᱫᱚ ᱚᱱᱟ ᱵᱟᱹᱲᱤᱡ ᱥᱟᱝᱜᱟᱛᱤ ᱛᱮᱜᱮᱭ ᱪᱟᱞᱟᱜᱼᱟ᱾ ᱟᱨᱮᱢ ᱢᱮᱛᱟᱭ ᱠᱷᱟᱡ, "ᱪᱮᱫ ᱟᱢᱟᱜ ᱠᱟᱹᱢᱤ ᱠᱚ ᱥᱟᱹᱛ ᱮᱱᱟ?" ᱢᱮᱱᱫᱟᱭ, "ᱦᱮᱸ, ᱥᱟᱹᱛ ᱮᱱ ᱛᱤᱧᱟᱹ, ᱟᱫᱚ ᱛᱮᱦᱮᱧ ᱫᱚᱧ ᱡᱤᱨᱟᱹᱣ ᱠᱟᱱᱟ᱾" ᱟᱨ ᱪᱮᱫ ᱨᱮ ᱢᱮᱱᱟᱭᱟ? ᱩᱱᱤ ᱵᱟᱹᱲᱤᱡᱟᱜ ᱥᱮᱫ ᱮ ᱪᱟᱞᱟᱣ ᱠᱟᱱᱟ, ᱩᱱᱤ ᱟᱡ ᱨᱮᱱ ᱜᱟᱛᱮ ᱛᱩᱞᱩᱡ ᱚᱠᱟ ᱪᱚ ᱫᱟᱬᱟᱱᱮ ᱪᱟᱞᱟᱣ ᱠᱟᱱᱟ᱾ ᱟᱫᱚ ᱚᱱᱮ ᱚᱱᱟ ᱠᱚ ᱠᱷᱚᱡ ᱫᱚ ᱥᱟᱹᱨᱤᱜᱮ ᱤᱥᱥᱚᱨᱮ ᱨᱟᱸᱜᱟᱣᱟᱜ ᱠᱟᱱᱟ ᱥᱮ ᱵᱟᱹᱲᱤᱡᱟᱜ ᱢᱮᱛᱟᱜ ᱠᱟᱱᱟ᱾ ᱟᱫᱚ ᱚᱱᱟ ᱠᱚ ᱠᱟᱛᱷᱟ ᱟᱵᱚ ᱢᱚᱱ ᱚᱱᱛᱚᱨ ᱨᱮ ᱫᱤᱥᱟᱹᱭ ᱦᱩᱭᱩᱜᱼᱟ᱾ ᱟᱨ ᱩᱱᱤ ᱤᱥᱥᱚᱨ ᱫᱚ ᱯᱨᱤᱛᱷᱤᱵᱤ ᱨᱮᱭᱟᱜ ᱮᱦᱚᱵ ᱠᱷᱚᱱ ᱢᱩᱪᱟᱹᱫ ᱦᱟᱹᱵᱤᱡ ᱮ ᱥᱤᱨᱡᱟᱹᱣ ᱠᱟᱜᱼᱟ᱾ ᱚᱱᱟ ᱤᱭᱟᱹᱛᱮ ᱟᱵᱚᱨᱮᱱ ᱤᱥᱥᱚᱨ ᱵᱟᱵᱟᱣᱟᱜ ᱥᱤᱥᱤᱨᱡᱟᱹᱣ ᱛᱮ, ᱟᱵᱚᱨᱮᱱ ᱤᱥᱥᱚᱨ ᱵᱟᱵᱟᱣᱟᱜ ᱫᱟᱭᱟ ᱛᱮ ᱥᱮ ᱩᱱᱤᱭᱟᱜ ᱟᱥᱚᱞ ᱛᱮ, ᱩᱱᱤᱭᱟᱜ ᱢᱚᱛᱞᱚᱵ ᱛᱮ ᱛᱮᱦᱮᱧ ᱟᱸᱡᱚᱢ ᱠᱟᱛᱮ ᱵᱚᱱ ᱵᱟᱰᱟᱭ ᱫᱟᱲᱮᱭᱟᱜ ᱠᱟᱱᱟ ᱩᱱᱤᱭᱟᱜ ᱯᱚᱱᱛᱷᱟ ᱫᱚ ᱟᱵᱚᱣᱟᱜ ᱡᱤᱭᱚᱱ ᱞᱟᱹᱜᱤᱫ ᱢᱮᱱᱟᱜᱼᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱦᱚᱸ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱫᱷᱟᱹᱨᱛᱤ ᱨᱮᱭᱟᱜ ᱠᱟᱹᱢᱤ ᱠᱟᱱ ᱥᱮ ᱚᱱᱟ ᱟᱛᱢᱤᱠ ᱠᱟᱹᱢᱤ ᱠᱟᱱ, ᱟᱵᱚ ᱫᱚ ᱚᱱᱟ ᱥᱟᱹᱛ ᱦᱩᱭᱩᱜ ᱛᱟᱵᱚᱱᱟ᱾ ᱩᱱᱤ ᱥᱮᱣᱟ ᱥᱟᱨᱦᱟᱣ ᱨᱮ ᱚᱠᱟ ᱠᱚ ᱱᱤᱭᱚᱢ ᱥᱮ ᱚᱠᱟ ᱠᱚ ᱯᱚᱱᱛᱷᱟ ᱥᱮ ᱚᱠᱟ ᱠᱚ ᱭᱳᱡᱽᱱᱟ ᱟᱵᱚᱣᱟᱜ ᱡᱤᱭᱚᱱ ᱨᱮ ᱛᱟᱦᱮᱱ ᱠᱟᱱ, ᱚᱱᱟ ᱫᱚ ᱯᱩᱨᱟᱹᱣ ᱦᱩᱭᱩᱜᱼᱟ᱾ ᱟᱫᱚ ᱡᱤᱨᱟᱹᱜ ᱢᱮ᱾ ᱟᱫᱚᱢ ᱢᱮᱱᱟ, ᱠᱚᱭ ᱡᱚᱝ ᱠᱚᱭ ᱡᱚᱝ ᱛᱮᱧ ᱞᱟᱸᱜᱟᱭᱮᱱᱟ, ᱤᱥᱥᱚᱨᱟᱜ ᱠᱟᱛᱷᱟ ᱟᱸᱡᱚᱢ ᱟᱸᱡᱚᱢ ᱛᱮᱧ ᱞᱟᱸᱜᱟᱭᱮᱱᱟ, ᱤᱥᱥᱚᱨᱟᱜ ᱠᱟᱛᱷᱟ ᱯᱟᱲᱦᱟᱣ ᱯᱟᱲᱦᱟᱣ ᱛᱮᱧ ᱞᱟᱸᱜᱟᱭᱮᱱᱟ, ᱥᱮ ᱩᱯᱟᱹᱥ ᱠᱚᱭ ᱡᱚᱝ ᱫᱚᱦᱚ ᱫᱚᱦᱚ ᱛᱮᱧ ᱞᱟᱸᱜᱟ ᱪᱟᱵᱟᱭᱮᱱᱟ᱾ 1 ᱵᱚᱪᱷᱚᱨ ᱫᱤᱱ ᱠᱷᱚᱱ ᱤᱧ ᱩᱯᱟᱹᱥ ᱫᱟ, 2 ᱵᱚᱪᱷᱚᱨ ᱫᱤᱱ ᱠᱷᱚᱱ ᱤᱧ ᱩᱯᱟᱹᱥ ᱫᱟ, ᱟᱭᱢᱟ ᱵᱚᱪᱷᱚᱨ ᱠᱷᱚᱱ ᱜᱤᱨᱡᱟᱹ ᱞᱮ ᱪᱟᱞᱟᱜ ᱠᱟᱱᱟ, ᱟᱫᱚᱧ ᱞᱟᱸᱜᱟ ᱪᱟᱵᱟᱭᱮᱱᱟ, ᱟᱫᱚᱧ ᱡᱤᱨᱟᱹᱣ ᱞᱮᱱ ᱜᱮ ᱛᱷᱚᱲᱟ ᱵᱚᱪᱷᱚᱨ᱾ ᱵᱟᱝ, ᱟᱢᱟᱜ ᱚᱠᱟ ᱫᱟᱭᱤᱠ ᱠᱟᱱ ᱤᱥᱥᱚᱨ ᱥᱟᱨᱦᱟᱣᱮ ᱞᱟᱹᱜᱤᱫ, ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱞᱟᱹᱜᱤᱫ, ᱚᱱᱟ ᱠᱚᱫᱚ ᱥᱟᱹᱛ ᱞᱮᱢ᱾ ᱱᱟᱛᱮ ᱢᱟ ᱡᱚᱛᱚᱢ ᱯᱷᱚᱞᱳᱭᱮᱫ ᱠᱟᱱ ᱜᱮ, ᱱᱟᱛᱮ ᱢᱟ ᱡᱚᱛᱚ ᱚᱱᱟᱢ ᱟᱸᱡᱚᱢᱮᱫ ᱠᱟᱱ ᱜᱮ, ᱥᱮ ᱚᱱᱟ ᱞᱮᱠᱟᱢ ᱪᱟᱞᱟᱜ ᱠᱟᱱ ᱜᱮᱭᱟ, ᱵᱚᱞᱮ ᱤᱥᱥᱚᱨᱮ ᱡᱤᱨᱟᱹᱣ ᱞᱮᱱᱟ, ᱤᱧ ᱦᱚᱧ ᱡᱤᱨᱟᱹᱜᱼᱟ, ᱟᱢᱮᱢ ᱢᱮᱱᱫᱟ ᱚᱱᱠᱟ, ᱢᱮᱱᱠᱷᱟᱱ ᱚᱱᱠᱟᱱᱟᱜ ᱫᱚ ᱵᱟᱝ ᱠᱟᱱᱟ᱾ ᱟᱢᱟᱜ ᱡᱚᱛᱚᱣᱟᱜ, ᱤᱥᱥᱚᱨ ᱚᱸᱰᱮ ᱪᱮᱫ ᱮ ᱢᱮᱱᱫᱟ? ᱤᱥᱥᱚᱨ ᱫᱚ ᱡᱚᱛᱚᱣᱟᱜ ᱥᱟᱹᱛ ᱠᱮᱫᱟ᱾ ᱚᱱᱟ ᱡᱩᱫᱤ ᱟᱢ ᱴᱷᱮᱱ ᱦᱚᱸ ᱵᱟᱭᱵᱮᱞ ᱢᱮᱱᱟᱜ ᱠᱷᱟᱡ ᱥᱮ ᱱᱚᱣᱟ ᱠᱟᱜᱚᱡᱽ ᱠᱚᱞᱚᱢ ᱢᱮᱱᱟᱜ ᱠᱷᱟᱡ, ᱟᱢ ᱦᱚᱸ ᱢᱟ ᱚᱞ ᱫᱚᱦᱚ ᱠᱟᱢ, ᱯᱟᱲᱦᱟᱣ ᱢᱮ, ᱟᱨ ᱵᱟᱝᱠᱷᱟᱡ ᱱᱚᱣᱟ ᱟᱸᱡᱚᱢ ᱠᱟᱛᱮ ᱫᱤᱥᱟᱹ ᱫᱚᱦᱚ ᱠᱟᱢ᱾ ᱚᱱᱟ ᱡᱮᱱᱮᱥᱤᱥ ᱨᱮᱭᱟᱜ ᱯᱩᱛᱷᱤ 2 ᱦᱟᱹᱴᱤᱧ 2 ᱠᱟᱹᱞᱤ ᱨᱮ ᱢᱮᱱᱫᱟ, ᱤᱥᱥᱚᱨ ᱫᱚ ᱡᱚᱛᱚᱭ ᱥᱤᱨᱡᱟᱹᱣ ᱠᱮᱫᱟ, ᱵᱮᱱᱟᱣ ᱥᱟᱹᱛ ᱠᱮᱫᱟᱭ, ᱡᱚᱛᱚᱣᱟᱜ ᱵᱮᱱᱟᱣ ᱥᱟᱹᱛ ᱠᱮᱫᱟ, ᱟᱫᱚᱭ ᱡᱤᱨᱟᱹᱣ ᱮᱱᱟ᱾ ᱟᱨ ᱚᱱᱟ ᱧᱮᱞ ᱠᱟᱛᱮ ᱟᱹᱰᱤ ᱜᱮ ᱨᱟᱹᱥᱠᱟᱹᱭᱮᱱᱟ, ᱟᱹᱰᱤ ᱜᱮ ᱠᱩᱥᱤᱭᱮᱱᱟ, ᱟᱨ ᱟᱹᱰᱤ ᱢᱚᱡᱽ ᱮ ᱧᱮᱞ ᱠᱮᱫᱟ, ᱱᱚᱣᱟ ᱫᱚ ᱟᱹᱰᱤ ᱢᱚᱡᱟᱜ ᱠᱟᱱᱟ᱾ ᱚᱱᱠᱟ ᱛᱮᱦᱮᱧ ᱟᱢ ᱦᱚᱸ ᱥᱟᱹᱛ ᱦᱩᱭᱩᱜ ᱛᱟᱢᱟ, ᱛᱟᱠᱤ ᱟᱢ ᱦᱚᱛᱮᱛᱮ ᱤᱥᱥᱚᱨᱟᱜ ᱜᱩᱦᱟ ᱦᱩᱭᱩᱜ, ᱟᱨ ᱟᱢᱟᱜ ᱜᱩᱦᱟ ᱦᱚᱛᱮᱛᱮ ᱟᱹᱰᱤ ᱰᱷᱮᱨ ᱵᱚᱭᱦᱟ ᱢᱤᱥᱨᱟ ᱠᱚ ᱟᱛᱢᱤᱠ ᱵᱤᱥᱣᱟᱹᱥ, ᱠᱚᱭ ᱡᱚᱝ ᱨᱮᱭᱟᱜ ᱵᱤᱥᱣᱟᱹᱥ, ᱜᱤᱨᱡᱟᱹ ᱪᱟᱞᱟᱜ ᱨᱮᱭᱟᱜ ᱵᱤᱥᱣᱟᱹᱥ, ᱟᱠᱚ ᱜᱩᱦᱟ ᱞᱟᱹᱭ ᱨᱮᱭᱟᱜ ᱵᱤᱥᱣᱟᱹᱥ ᱦᱮᱡ ᱠᱚ ᱟᱨ ᱟᱠᱚᱣᱟᱜ ᱡᱤᱭᱚᱱ ᱨᱮ ᱵᱤᱥᱣᱟᱹᱥ ᱟᱠᱟᱱ ᱠᱚ ᱛᱟᱦᱮᱱ, ᱪᱟᱢᱟᱲ ᱟᱠᱟᱱ ᱠᱚ ᱛᱟᱦᱮᱱ᱾ ᱟᱨ ᱟᱢ ᱦᱚᱛᱮ ᱛᱮ ᱚᱱᱠᱟ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱠᱚ ᱵᱟᱧᱪᱟᱜ ᱟᱨ ᱠᱚᱭ ᱡᱚᱝ ᱡᱤᱭᱚᱱ ᱨᱮ ᱥᱮ ᱟᱛᱢᱤᱠ ᱡᱤᱭᱚᱱ ᱨᱮ ᱤᱥᱚᱨ ᱵᱟᱵᱟ ᱫᱟᱭᱟ ᱟᱨ ᱫᱩᱞᱟᱹᱲ ᱩᱱᱠᱩᱣᱟᱜ ᱡᱤᱭᱚᱱ ᱨᱮ ᱛᱟᱦᱮᱱ᱾ ᱫᱩᱞᱟᱹᱲᱤᱭᱟᱹ ᱵᱚᱭᱦᱟ ᱟᱨ ᱢᱤᱥᱨᱟ, ᱛᱮᱦᱮᱧ ᱟᱹᱰᱤ ᱯᱩᱥᱴᱟᱹᱣ ᱛᱮ ᱟᱢᱮᱢ ᱵᱟᱰᱟᱭ ᱠᱮᱫᱟ ᱤᱥᱚᱨ ᱵᱟᱵᱟ ᱫᱚ ᱪᱮᱫ ᱞᱮᱠᱟ ᱫᱷᱟᱨᱟ ᱛᱮᱭ ᱡᱤᱨᱟᱹᱣ ᱮᱱᱟ᱾ ᱩᱱᱤ ᱫᱚ ᱡᱚᱛᱚᱭ ᱵᱮᱱᱟᱣ ᱥᱟᱹᱛ ᱠᱮᱫᱟ, ᱟᱫᱚᱭ ᱡᱤᱨᱟᱹᱣ ᱞᱮᱱᱟ᱾ ᱚᱱᱟ ᱤᱭᱟᱹᱛᱮ ᱛᱮᱦᱮᱧ ᱤᱥᱚᱨ ᱫᱮᱣᱟ ᱥᱮᱣᱟ ᱨᱮ, ᱠᱚᱭ ᱡᱚᱝ ᱡᱤᱭᱚᱱ ᱨᱮ, ᱵᱟᱭᱵᱮᱞ ᱯᱟᱲᱦᱟᱜ ᱡᱤᱭᱚᱱ ᱨᱮ ᱟᱢ ᱡᱚᱛᱚᱣᱟᱜ ᱥᱟᱹᱛ ᱞᱮᱢ᱾ ᱟᱞᱚᱢ ᱢᱮᱱᱟ 2 ᱵᱚᱪᱷᱚᱨ ᱠᱷᱚᱱ ᱠᱚᱭ ᱡᱚᱝ ᱫᱟ, ᱟᱞᱚᱢ ᱢᱮᱱᱟ 2 ᱵᱚᱪᱷᱚᱨ ᱠᱷᱚᱱ ᱜᱤᱨᱡᱟᱹᱧ ᱪᱟᱞᱟᱜ ᱠᱟᱱᱟ, ᱟᱫᱚᱧ ᱡᱤᱨᱟᱹᱜᱼᱟ, ᱟᱫᱚᱧ ᱨᱤᱞᱮᱠᱥᱚᱜᱼᱟ, ᱟᱫᱚᱧ ᱟᱨᱟᱢᱚᱜᱼᱟ, ᱚᱱᱠᱟ ᱫᱚ ᱵᱟᱝ ᱠᱟᱱᱟ᱾ ᱛᱮᱦᱮᱧ ᱤᱥᱚᱨᱟᱜ ᱦᱚᱨ ᱨᱮ ᱪᱟᱞᱟᱜ ᱞᱟᱹᱜᱤᱫ ᱛᱮᱫᱚ ᱡᱟᱢᱟᱲ ᱠᱟᱛᱮ ᱞᱟᱦᱟᱜ ᱢᱮ᱾ ᱤᱥᱚᱨᱟᱜ ᱦᱚᱨ ᱨᱮ ᱞᱟᱦᱟᱜ ᱞᱟᱹᱜᱤᱫ ᱫᱚ ᱟᱹᱰᱤ ᱡᱟᱢᱟᱲ ᱠᱟᱛᱮ ᱠᱚᱭ ᱡᱚᱝ ᱢᱮ᱾ ᱟᱞᱚ ᱟᱢ ᱫᱚᱢ ᱦᱩᱫᱤᱥ ᱜᱚᱫᱟ, ᱤᱧ ᱦᱚᱧ ᱡᱤᱨᱟᱹᱜᱼᱟ᱾ ᱡᱩᱫᱤᱢ ᱡᱤᱨᱟᱹᱣ ᱞᱮᱱᱠᱷᱟᱱ ᱵᱟᱹᱲᱤᱡ ᱡᱤᱣᱤ ᱥᱚᱭᱛᱟᱱ ᱚᱠᱚᱭ ᱦᱤᱡᱩᱜ ᱠᱟᱱ, ᱩᱱᱤ ᱫᱚᱭ ᱦᱟᱛ ᱢᱮᱭᱟ ᱟᱨ ᱚᱨ ᱫᱷᱟᱸᱜᱟᱞ ᱥᱟᱸᱜᱟᱞ ᱢᱮᱭᱟ ᱟᱨ ᱟᱢᱟᱜ ᱡᱤᱭᱚᱱ ᱫᱚᱭ ᱵᱟᱹᱲᱤᱡ ᱪᱟᱵᱟᱭᱟ᱾ ᱚᱱᱟ ᱤᱭᱟᱹᱛᱮ ᱵᱩᱜᱤ ᱦᱩᱭᱩᱜᱼᱟ, ᱩᱱᱤᱭᱟᱜ ᱦᱚᱨ ᱛᱮ ᱛᱟᱲᱟᱢ ᱢᱮ, ᱟᱹᱰᱤ ᱨᱟᱹᱥᱠᱟᱹ ᱥᱟᱞᱟᱜ, ᱯᱟᱹᱛᱭᱟᱹᱣ ᱥᱟᱞᱟᱜ, ᱟᱢᱟᱜ ᱡᱚᱛᱚ ᱠᱚᱭ ᱡᱚᱝ ᱠᱚ ᱥᱟᱹᱛ ᱛᱟᱢ, ᱟᱫᱚ ᱢᱚᱡᱽ ᱛᱮᱢ ᱡᱤᱨᱟᱹᱣ ᱫᱟᱲᱮᱭᱟᱜᱼᱟ᱾ ᱪᱮᱫᱟᱜ ᱛᱮ ᱤᱥᱚᱨ ᱜᱮ ᱟᱢᱟᱜ ᱡᱤᱭᱚᱱ ᱨᱮ ᱫᱟᱭᱟᱜᱼᱟ ᱟᱨᱮ ᱫᱩᱞᱟᱹᱲ ᱢᱮᱭᱟ ᱟᱨ ᱡᱚᱛᱚᱣᱟᱜ ᱨᱮ ᱡᱤᱨᱟᱹᱣ ᱮᱢᱟᱢᱟ᱾ ᱟᱢᱟᱜ ᱜᱷᱟᱨᱚᱸᱡᱽ ᱥᱩᱫᱷᱟᱹᱨᱮᱱ, ᱟᱯᱮ ᱡᱚᱛᱚ ᱢᱚᱡᱽ ᱯᱮ ᱛᱟᱦᱮᱱᱟ, ᱟᱢᱟᱜ ᱵᱮᱠᱛᱤᱜᱚᱛ ᱡᱤᱭᱚᱱᱮ ᱵᱷᱚᱨᱼᱟ ᱟᱨᱮ ᱫᱟᱭᱟᱣ ᱛᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱢᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱹᱰᱤ ᱢᱚᱡᱽ ᱛᱮᱢ ᱵᱟᱰᱟᱭ ᱠᱟᱜ ᱤᱥᱚᱨ ᱵᱟᱵᱟ ᱫᱚ ᱪᱮᱫ ᱞᱮᱠᱟ ᱫᱷᱟᱨᱟ ᱛᱮᱭ ᱡᱤᱨᱟᱹᱣ ᱮᱱᱟ ᱟᱨ ᱟᱵᱚ ᱞᱟᱹᱜᱤᱫ ᱪᱮᱫ ᱞᱮᱠᱟᱱᱟᱜ ᱯᱚᱱᱛᱷᱟᱭ ᱫᱚᱦᱚ ᱠᱟᱜᱼᱟ ᱟᱨ ᱛᱮᱦᱮᱧ ᱟᱢ ᱪᱮᱫ ᱞᱮᱠᱟᱢ ᱪᱤᱠᱟ ᱞᱮᱨᱮ ᱩᱱᱤ ᱤᱥᱚᱨᱟᱜ ᱥᱟᱨᱦᱟᱣ ᱟᱨ ᱜᱩᱱ ᱢᱟᱱᱟᱣ ᱰᱚᱵᱚᱜ ᱡᱚᱦᱟᱨ ᱦᱩᱭᱩᱜᱼᱟ᱾ ᱡᱩᱫᱤ ᱟᱨᱦᱚᱸ ᱱᱚᱣᱟ ᱠᱚ ᱠᱟᱛᱷᱟ ᱵᱟᱵᱚᱫ ᱨᱮ ᱯᱩᱥᱴᱟᱹᱣ ᱛᱮ ᱵᱟᱰᱟᱭ ᱥᱟᱱᱟᱭᱮᱫ ᱢᱮ ᱠᱷᱟᱡ, ᱚᱠᱟ ᱛᱮᱦᱮᱧᱟᱜ ᱱᱚᱣᱟ ᱵᱷᱤᱰᱤᱭᱳ ᱨᱮ ᱞᱟᱹᱭ ᱦᱩᱭᱮᱱ, ᱚᱱᱟ ᱠᱚ ᱠᱟᱹᱞᱤ ᱥᱮ ᱵᱟᱭᱵᱮᱞ ᱠᱚ ᱚᱱᱟ ᱯᱟᱴ ᱠᱚ ᱯᱟᱲᱦᱟᱣ ᱠᱟᱛᱮ ᱦᱩᱫᱤᱥ ᱢᱮ, ᱜᱟᱱᱰᱚᱱ ᱢᱮ, ᱟᱨ ᱡᱮᱢᱚᱱ ᱚᱱᱟ ᱵᱟᱵᱚᱫ ᱨᱮ ᱟᱹᱰᱤ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱪᱮᱫᱟᱜ ᱛᱮ ᱚᱠᱟ ᱡᱟᱭᱜᱟ ᱠᱷᱚᱡ ᱛᱮᱦᱮᱧ ᱟᱢᱮᱢ ᱧᱮᱞ ᱫᱟ, ᱤᱥᱚᱨ ᱵᱟᱵᱟ ᱫᱚ ᱚᱸᱰᱮ ᱦᱚᱸ ᱢᱮᱱᱟᱭᱟ᱾ ᱚᱠᱟ ᱛᱮ, ᱚᱠᱟ ᱡᱟᱭᱜᱟ, ᱚᱠᱟ ᱴᱷᱟᱹᱭ ᱠᱷᱚᱡ ᱛᱮᱦᱮᱧ ᱟᱢ ᱚᱱᱟ ᱤᱥᱚᱨᱟᱜ ᱱᱚᱣᱟ ᱠᱟᱛᱷᱟᱢ ᱟᱸᱡᱚᱢ ᱫᱟ ᱟᱨ ᱟᱹᱰᱤ ᱢᱚᱡᱽ ᱟᱨ ᱨᱟᱹᱥᱠᱟᱹᱢ ᱟᱹᱭᱠᱟᱹᱣ ᱫᱟ, ᱤᱥᱚᱨ ᱵᱟᱵᱟ ᱫᱚ ᱚᱱᱟ ᱡᱟᱭᱜᱟᱭ ᱵᱟᱪᱷᱟᱣ ᱠᱟᱜᱼᱟ ᱟᱨ ᱟᱢᱮ ᱜᱚᱲᱚᱣᱟᱢ ᱠᱟᱱᱟ ᱟᱨ ᱟᱢᱮ ᱫᱟᱭᱟᱣᱟᱢ ᱞᱟᱹᱜᱤᱫ ᱦᱤᱡᱩᱜ ᱟᱢᱟᱜ ᱢᱚᱱ ᱟᱨ ᱚᱱᱛᱚᱨ ᱨᱮ ᱡᱳᱨ ᱛᱟᱢ᱾ ᱟᱫᱚ ᱤᱥᱚᱨ ᱟᱢ ᱜᱚᱲᱚ ᱟᱨᱮ ᱵᱷᱚᱨ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟ ᱜᱮ ᱦᱤᱡᱩᱜᱼᱟ ᱟᱵᱚ ᱡᱚᱛᱚ ᱠᱚ ᱤᱫᱤ ᱵᱚᱱ ᱞᱟᱹᱜᱤᱫ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱟᱢᱵᱷᱟᱨ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱡᱤᱥᱩ ᱢᱟᱨᱟᱝ, ᱡᱟᱭ ᱢᱟᱹᱥᱤ ᱠᱤ᱾